ᱡᱚᱛᱚ ᱠᱚᱜᱮ ᱡᱚᱦᱟᱨ ᱜᱮ᱾ ᱟᱨ ᱱᱚᱣᱟ ᱵᱷᱤᱰᱤᱭᱳ ᱨᱮ ᱟᱹᱰᱤ ᱟᱹᱰᱤ ᱥᱟᱹᱜᱩᱱ ᱫᱟᱨᱟᱢ ᱢᱮᱱᱟᱜ ᱟᱠᱟᱫᱟ ᱜᱟᱛᱮ ᱠᱚ᱾ ᱱᱚᱣᱟ ᱟᱵᱚ ᱥᱟᱱᱛᱟᱞᱤ ᱡᱚᱜᱚᱛ ᱨᱮᱱ ᱡᱟᱦᱟᱸ ᱫᱚᱵᱚᱱ ᱵᱟᱲᱟᱭ ᱠᱟᱫᱮ ᱮᱞᱵᱟᱢ ᱥᱴᱟᱨ ᱥᱮ ᱯᱷᱤᱞᱢᱤ ᱥᱴᱟᱨ ᱨᱮᱱ ᱨᱚᱵᱤ ᱦᱟᱸᱥᱫᱟ ᱥᱮ ᱯᱨᱮᱢ ᱫᱟ ᱧᱩᱛᱩᱢ ᱛᱮᱵᱚᱱ ᱵᱟᱲᱟᱭ ᱠᱮᱫᱮ᱾ ᱛᱚᱵᱮ ᱜᱟᱛᱮ ᱠᱚ, ᱱᱩᱭ ᱫᱚ ᱱᱩᱭᱟᱜ ᱤᱱᱛᱮᱡᱟᱨ ᱨᱮᱵᱚᱱ ᱛᱟᱦᱮᱸ ᱠᱟᱱᱟ ᱟᱭᱢᱟ ᱫᱤᱱ ᱠᱷᱚᱱ, ᱛᱤᱥᱮ ᱵᱟᱯᱞᱟᱜᱼᱟ, ᱛᱤᱥᱮ ᱵᱟᱯᱞᱟᱜᱼᱟ᱾ ᱛᱚ ᱜᱟᱛᱮ ᱠᱚ, ᱚᱱᱟ ᱢᱟᱹᱦᱤᱛ ᱦᱮᱡ ᱮᱱᱟ, ᱡᱟᱦᱟᱸ ᱫᱚ ᱱᱩᱭ ᱫᱚᱭ ᱵᱟᱯᱞᱟᱣ ᱠᱟᱱᱟ, 30 ᱡᱩᱱ ᱦᱤᱞᱳᱜ ᱮ ᱵᱟᱯᱞᱟᱭᱮᱱᱟ᱾ ᱛᱚᱵᱮ ᱛᱮ ᱨᱮᱜᱮ ᱛᱚᱢ ᱯᱟᱜᱚᱞ ᱠᱤᱫᱤᱧ ᱟᱢ ᱫᱚ, ᱱᱟᱥᱮ ᱧᱮᱯᱮᱞ ᱛᱮᱜᱮ, ᱱᱟᱥᱮ ᱨᱚᱯᱚᱲ ᱛᱮᱜᱮᱢ ᱯᱟᱜᱚᱞ ᱠᱤᱫᱤᱧ᱾ ᱜᱟᱛᱮ ᱠᱚ, ᱯᱨᱮᱢ ᱫᱟ ᱨᱚᱵᱤ ᱦᱟᱸᱥᱫᱟ ᱫᱚ ᱰᱚᱞᱤ ᱴᱩᱰᱩ ᱥᱟᱶᱛᱮ ᱵᱟᱯᱞᱟᱭᱮᱱᱟ ᱟᱨ ᱱᱚᱣᱟ ᱫᱚ ᱦᱚᱞᱟ ᱜᱮᱠᱤᱱ ᱵᱟᱯᱞᱟᱭᱮᱱᱟ, 30 ᱡᱩᱱ ᱦᱤᱞᱳᱜ ᱠᱤᱱ ᱵᱟᱯᱞᱟᱭᱮᱱᱟ᱾ ᱟᱨ ᱱᱚᱣᱟ ᱵᱟᱯᱞᱟ ᱫᱚ ᱟᱹᱰᱤ ᱥᱟᱹᱜᱩᱱ ᱜᱮ ᱦᱩᱭᱱᱟ᱾ ᱟᱨ ᱱᱩᱠᱤᱱᱟᱜ ᱟᱹᱛᱩ ᱫᱚ ᱦᱩᱭᱩᱜ ᱠᱟᱱᱟ ᱢᱚᱱᱤᱯᱩᱨ, ᱪᱚᱱᱫᱚᱱ ᱠᱮᱭᱟᱨᱤ, ᱵᱳᱠᱟᱨᱳ ᱡᱮᱞᱟ, ᱡᱷᱟᱲᱠᱷᱚᱸᱰ ᱨᱮ ᱯᱟᱲᱟᱜ ᱠᱟᱱᱟ᱾ ᱛᱚᱵᱮ ᱜᱟᱛᱮ ᱠᱚ, ᱰᱚᱞᱤ ᱴᱩᱰᱩᱣᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱᱟ ᱵᱟᱥᱤᱱᱟ ᱴᱩᱰᱩ᱾ ᱛᱚ ᱱᱩᱭ ᱫᱚ ᱯᱩᱨᱵᱤ ᱥᱤᱝᱵᱷᱩᱢ ᱨᱮᱱ ᱛᱟᱦᱮᱱᱤᱡ ᱠᱩᱲᱤ ᱠᱟᱱᱟᱭ᱾ ᱛᱚ ᱜᱟᱛᱮ ᱠᱚ, ᱱᱩᱭ ᱫᱚ ᱟᱭᱢᱟ ᱫᱤᱱ ᱠᱷᱚᱱ ᱜᱮ ᱡᱟᱛᱨᱟ ᱡᱟᱜᱟᱛ ᱨᱮ ᱠᱟᱹᱢᱤ ᱠᱟᱱ ᱛᱟᱦᱮᱸ ᱜᱮᱭᱟ᱾ ᱛᱚ ᱜᱟᱛᱮ ᱠᱚ, ᱱᱩᱠᱤᱱ ᱫᱚ ᱯᱨᱮᱢ ᱫᱟᱭ ᱧᱟᱯᱟᱢ ᱠᱮᱫᱮᱭᱟ ᱟᱨ ᱩᱱᱠᱤᱱ ᱠᱤᱱ ᱫᱩᱞᱟᱹᱲ ᱠᱮᱫ ᱛᱮᱠᱤᱱ ᱱᱩᱠᱤᱱ ᱫᱚᱠᱤᱱ ᱵᱟᱯᱞᱟ ᱥᱟᱹᱨᱤᱭᱮᱱᱟ᱾ ᱟᱨ ᱦᱚᱸᱜᱼᱚᱭ 30 ᱡᱩᱱ ᱦᱤᱞᱳᱜ ᱠᱤᱱ ᱵᱟᱯᱞᱟᱭᱮᱱᱟ᱾ ᱯᱨᱮᱢ ᱫᱟ ᱟᱨ ᱰᱚᱞᱤ ᱫᱤᱫᱤ ᱛᱟᱹᱠᱤᱱᱟᱜ ᱵᱟᱯᱞᱟ ᱱᱚᱣᱟ ᱥᱟᱹᱜᱩᱱ ᱡᱮᱢᱚᱱ ᱡᱟᱭᱡᱩᱜᱽ ᱥᱟᱝ ᱱᱟᱹᱲᱤ ᱵᱟᱸᱫᱚᱨ ᱱᱟᱹᱲᱤ ᱞᱮᱠᱟ ᱡᱮᱢᱚᱱ ᱛᱚᱞ ᱛᱟᱦᱮᱱ ᱢᱟ ᱜᱟᱛᱮ ᱠᱚ᱾ ᱟᱨ ᱱᱚᱝᱠᱟ ᱜᱮ ᱡᱮᱢᱚᱱ ᱛᱚᱞ ᱛᱟᱦᱮᱱ ᱟᱨ ᱛᱤᱥ ᱜᱮ ᱵᱟᱝ ᱟᱯᱟ ᱟᱹᱯᱤᱱᱚᱜ᱾ ᱛᱚ ᱜᱟᱛᱮ ᱠᱚ, ᱟᱯᱮ ᱦᱚᱸ ᱱᱚᱝᱠᱟ ᱜᱮ᱾ ᱪᱮᱫᱤᱧ ᱞᱟᱹᱭᱟ ᱜᱚ, ᱪᱮᱫ ᱫᱚ ᱵᱟᱝᱟ, ᱪᱮᱫᱤᱧ ᱞᱟᱹᱭᱟ ᱜᱚ, ᱪᱮᱫ ᱫᱚ ᱵᱟᱝᱟ᱾ ᱤᱧ ᱢᱟ ᱛᱚᱧ ᱞᱟᱹᱭᱟ ᱜᱚ, ᱤᱧ ᱵᱟᱹᱦᱩ ᱠᱟᱱ᱾ ᱤᱧ ᱢᱟ ᱛᱚᱧ ᱞᱟᱹᱭᱟ ᱜᱚ, ᱤᱧ ᱵᱟᱹᱦᱩ ᱠᱟᱱ᱾ ᱤᱧ ᱢᱟ ᱛᱚᱧ ᱞᱟᱹᱭᱟ᱾